ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱮᱫ ᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱤᱨᱤᱭᱟᱢ, ᱤᱧ ᱵᱚᱞᱮ ᱤᱠᱟᱹ ᱯᱮ ᱤᱢᱟᱹᱧ ᱪᱮᱫᱟᱜ ᱥᱮ और दोबारा ऐसे लड़की के साथ नहीं होना चाहिए। नहीं करेंगे हम। ᱚᱱᱟᱨᱮ ᱪᱮᱫ ᱠᱚ ᱢᱮᱱᱟ, ᱛᱷᱚᱲᱟ ᱜᱟᱱ ᱪᱮᱫ ᱠᱚ ᱢᱮᱱᱟ, ᱚᱱᱟᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ᱾ ᱟᱫᱚ ᱯᱷᱮᱠ ᱟᱭᱰᱤ ᱟᱢᱟᱜ ᱟᱹᱰᱤ ᱢᱟᱨᱟᱝ ᱯᱷᱨᱚᱰ ᱠᱟᱱ ᱜᱮᱭᱟ, ᱵᱩᱡᱷᱟᱹᱜ ᱠᱟᱱᱟ ᱡᱮ᱾ ᱦᱮᱸ, ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟᱢ ᱛᱟᱦᱞᱮ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱢᱟᱨᱤᱭᱟᱢ ᱦᱮᱢᱵᱨᱚᱢ ᱤᱫᱤ ᱠᱟᱛᱮ᱾ ᱱᱤᱛ ᱡᱟᱦᱟᱸ ᱞᱮᱠᱟ ᱵᱚᱱ ᱧᱮᱞ ᱮᱫᱟ ᱥᱟᱱᱛᱟᱞᱤ ᱭᱩᱴᱤᱭᱩᱵ ᱠᱚᱢᱭᱩᱱᱤᱴᱤ ᱨᱮ, ᱡᱟᱦᱟᱸ ᱫᱚ ᱢᱟᱨᱤᱭᱟᱢ ᱦᱮᱢᱵᱨᱚᱢ ᱤᱫᱤ ᱠᱟᱛᱮ ᱫᱚᱢᱮ ᱡᱟᱹᱥᱛᱤ ᱵᱷᱤᱰᱤᱭᱳ ᱛᱮᱭᱟᱨᱚᱜ ᱠᱟᱱᱟ, ᱫᱚᱢᱮ ᱡᱟᱹᱥᱛᱤ ᱠᱚ ᱨᱳᱥᱴ ᱮ ᱠᱟᱱᱟ, ᱚᱱᱟ ᱥᱟᱶᱛᱮ ᱫᱚᱢᱮ ᱡᱟᱹᱥᱛᱤ ᱠᱚ ᱴᱨᱳᱞ ᱮ ᱠᱟᱱᱟ᱾ ᱢᱮᱱᱠᱷᱟᱱ ᱡᱟᱦᱟᱸ ᱫᱚ ᱱᱚᱣᱟ ᱞᱟᱦᱟ ᱵᱷᱤᱰᱤᱭᱳ ᱨᱤᱧ ᱢᱮᱛᱟ ᱵᱚᱱ ᱛᱟᱦᱮᱱᱟ, ᱢᱤᱫᱴᱟᱝ ᱯᱷᱮᱥᱵᱩᱠ ᱠᱨᱤᱭᱮᱴᱟᱨ ᱮ ᱛᱟᱦᱮᱸ ᱠᱟᱱᱟᱭ, ᱡᱟᱦᱟᱸᱭᱟᱜ ᱧᱩᱛᱩᱢᱮ ᱞᱟᱹᱭᱮᱫ ᱛᱟᱭᱟᱭ ᱫᱤᱯᱚᱠ ᱦᱟᱸᱥᱫᱟ᱾ ᱢᱮᱱᱠᱷᱟᱱ ᱩᱱᱤᱭᱟᱜ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱮᱞᱚᱜ ᱠᱟᱱᱟ᱾ ᱢᱮᱱᱠᱷᱟᱱ ᱱᱤᱛ ᱧᱮᱞᱚᱜ ᱠᱟᱱᱟ ᱨᱤᱥᱮᱱᱴ ᱟᱨᱦᱚᱸ ᱢᱤᱫᱴᱟᱝ ᱟᱯᱰᱮᱴ ᱦᱮᱡ ᱟᱠᱟᱱᱟ, ᱡᱟᱦᱟᱸ ᱫᱚ ᱫᱤᱯᱚᱠ ᱦᱟᱸᱥᱫᱟ ᱟᱨᱦᱚᱸ ᱢᱤᱫᱴᱟᱝ ᱵᱷᱤᱰᱤᱭᱳ ᱫᱚᱢᱮ ᱡᱟᱹᱥᱛᱤ ᱵᱷᱟᱭᱨᱮᱞᱚᱜ ᱠᱟᱱᱟ, ᱡᱟᱦᱟᱸ ᱨᱮᱫᱚ ᱵᱟᱲᱟᱭᱚᱜ ᱠᱟᱱᱟ ᱡᱮ ᱫᱤᱯᱚᱠ ᱦᱟᱸᱥᱫᱟ ᱫᱚ ᱨᱤᱭᱮᱞ ᱧᱩᱛᱩᱢ ᱵᱟᱝ ᱠᱟᱱ ᱛᱟᱭᱟ, ᱩᱱᱤ ᱢᱤᱫᱴᱟᱝ ᱯᱷᱨᱚᱰ ᱠᱟᱱᱟᱭ᱾ ᱱᱚᱣᱟ ᱦᱚᱸ ᱵᱟᱲᱟᱭᱚᱜ ᱠᱟᱱᱟ ᱡᱮ ᱩᱱᱤ ᱫᱚ ᱥᱟᱱᱛᱟᱲ ᱫᱚᱭ ᱵᱟᱝ ᱠᱟᱱᱟᱭ, ᱢᱮᱱᱠᱷᱟᱱ ᱢᱤᱫᱴᱟᱝ ᱮᱴᱟᱜ ᱡᱟᱹᱛᱤ ᱠᱟᱱᱟᱭ᱾ ᱡᱟᱦᱟᱸᱭᱟᱜ ᱨᱤᱭᱮᱞ ᱧᱩᱛᱩᱢ ᱦᱩᱭᱩᱜ ᱠᱟᱱᱟ ᱠᱟᱨᱛᱤᱠ ᱢᱟᱹᱡᱷᱤ ᱠᱟᱱ ᱛᱟᱭᱟ ᱱᱩᱭᱟᱜ ᱨᱤᱭᱮᱞ ᱧᱩᱛᱩᱢ, ᱚᱱᱟ ᱫᱚ ᱯᱷᱮᱠ ᱮᱠᱟᱣᱩᱱᱴ ᱠᱟᱱ ᱛᱟᱭᱟ ᱥᱮ ᱢᱤᱫᱴᱟᱝ ᱦᱚᱲ ᱠᱚ ᱥᱟᱞᱟᱜ ᱯᱷᱨᱚᱰ ᱮᱫᱟᱭ᱾ ᱚᱱᱟ ᱥᱟᱶᱛᱮ ᱡᱟᱦᱟᱸ ᱠᱟᱛᱷᱟ ᱠᱚᱭ ᱞᱟᱹᱭ ᱠᱟᱫᱟ ᱚᱱᱟ ᱥᱟᱱᱟᱢᱟᱜ ᱮᱲᱮ ᱠᱟᱛᱷᱟᱭ ᱞᱟᱹᱭ ᱠᱟᱫᱟᱭ ᱥᱮ ᱵᱷᱩᱞ ᱵᱷᱟᱞ ᱮᱞᱤᱜᱮᱥᱚᱱ ᱮ ᱞᱟᱜᱟᱣ ᱠᱟᱫᱟᱭ, ᱱᱚᱝᱠᱟ ᱵᱟᱲᱟᱭᱚᱜ ᱠᱟᱱᱟ᱾ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱫᱩᱢᱠᱟ ᱨᱮᱱᱟᱜ ᱫᱤᱜᱷᱤ ᱛᱷᱟᱱᱟ ᱨᱮᱠᱚ ᱦᱚᱦᱚᱣᱟᱫᱮ ᱛᱟᱦᱮᱸᱱᱟ ᱟᱨ ᱦᱚᱦᱚ ᱠᱟᱛᱮ ᱚᱸᱰᱮ ᱤᱠᱟᱹ ᱠᱚ ᱠᱚᱭ ᱦᱚᱪᱚ ᱠᱮᱫᱮᱭᱟ, ᱡᱟᱦᱟᱸ ᱞᱮᱠᱟ ᱫᱚ ᱢᱟᱨᱤᱭᱟᱢ ᱦᱮᱢᱵᱨᱚᱢᱟᱜ ᱡᱟᱸᱜᱟ ᱡᱚᱴᱮᱫ ᱠᱟᱛᱮ ᱤᱠᱟᱹ ᱠᱚ ᱠᱚᱭ ᱦᱚᱪᱚ ᱠᱮᱫᱮᱭᱟ᱾ ᱟᱨ ᱚᱱᱟ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱮᱞᱚᱜ ᱠᱟᱱᱟ᱾ ᱛᱚ ᱪᱮᱫ ᱞᱮᱠᱟᱱᱟᱜ ᱜᱷᱚᱴᱚᱱᱟ ᱛᱟᱦᱮᱸ ᱠᱟᱱᱟ, ᱪᱮᱫ ᱥᱤᱱ ᱛᱟᱦᱮᱸ ᱠᱟᱱᱟ, ᱥᱟᱱᱟᱢ ᱞᱮᱠᱟᱱᱟᱜ ᱤᱧ ᱢᱮᱛᱟᱵᱚᱱ ᱠᱟᱱᱟ᱾ ᱛᱚ ᱚᱱᱟ ᱵᱷᱤᱰᱤᱭᱳ ᱱᱟᱥᱮᱱᱟᱜ ᱤᱧ ᱫᱮᱠᱷᱟᱣ ᱟᱵᱚᱱ ᱠᱟᱱᱟ᱾ ᱟᱢᱟᱜ ᱧᱩᱛᱩᱢ ᱟᱨ ᱟᱢᱟᱜ ᱪᱮᱫ ᱟᱭᱰᱤ ᱛᱮ ᱪᱮᱫ, ᱯᱩᱨᱟᱹ ᱰᱤᱴᱮᱞ ᱛᱮ ᱞᱟᱹᱭ ᱢᱮ᱾ ᱤᱧᱟᱹᱜ ᱫᱚ ᱧᱩᱛᱩᱢ ᱠᱟᱱ ᱛᱤᱧᱟᱹ ᱠᱟᱨᱛᱤᱠ ᱟᱨ ᱯᱷᱮᱥᱵᱩᱠ ᱨᱮ ᱠᱟᱨᱛᱤᱠ ᱪᱤᱞᱤ? ᱠᱟᱨᱛᱤᱠ ᱫᱚ ᱢᱟᱹᱡᱷᱤ ᱞᱮ ᱚᱞᱟ, ᱢᱮᱱᱠᱷᱟᱱ ᱯᱷᱮᱥᱵᱩᱠ ᱨᱮᱫᱚ ᱢᱮᱱᱟᱜ ᱛᱤᱧᱟᱹ ᱫᱤᱯᱚᱠ ᱦᱟᱸᱥᱫᱟ᱾ ᱟᱪᱪᱷᱟᱧ ᱢᱮᱱ ᱠᱤᱱ ᱠᱤ ᱡᱮᱞᱮᱠᱟ ᱠᱟᱨᱛᱤᱠ ᱢᱟᱹᱡᱷᱤᱢ ᱞᱟᱹᱭ ᱠᱟᱱᱟ, ᱛᱚ ᱟᱢᱟᱜ ᱦᱚᱲ ᱢᱟ ᱵᱟᱝ ᱠᱟᱱᱟ, ᱛᱚ ᱟᱢᱟᱜ ᱦᱚᱲ ᱴᱟᱭᱴᱮᱞ ᱪᱤᱠᱟᱢ ᱵᱮᱱᱟᱣ ᱠᱮᱫᱟ? ᱵᱚᱞᱮ ᱚᱱᱟᱨᱮ ᱪᱮᱫ ᱠᱚ ᱢᱮᱱᱟ, ᱛᱷᱚᱲᱟ ᱜᱟᱱ ᱪᱮᱫ ᱠᱚ ᱢᱮᱱᱟ, ᱚᱱᱟᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ᱾ ᱟᱫᱚ ᱯᱷᱮᱠ ᱟᱭᱰᱤ ᱟᱢᱟᱜ ᱟᱹᱰᱤ ᱢᱟᱨᱟᱝ ᱯᱷᱨᱚᱰ ᱠᱟᱱ ᱜᱮᱭᱟ, ᱵᱩᱡᱷᱟᱹᱜ ᱠᱟᱱᱟ ᱡᱮᱞᱮᱠᱟ᱾ ᱦᱮᱸ, ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟᱢ ᱛᱟᱦᱞᱮ ᱯᱷᱨᱚᱰ ᱪᱮᱫ ᱠᱚ ᱢᱮᱱᱟ, ᱪᱮᱱᱮᱞ ᱜᱮ ᱛᱟᱦᱮᱸ ᱠᱟᱱᱟ ᱚᱱᱟ, ᱟᱨ ᱯᱷᱨᱚᱰ ᱯᱷᱮᱥᱵᱩᱠ ᱪᱮᱫ ᱠᱚ ᱢᱮᱱᱟ, ᱢᱤᱫᱴᱮᱡ ᱯᱮᱡᱽ ᱛᱟᱦᱮᱸ ᱠᱟᱱᱟ᱾ ᱤᱧ ᱚᱠᱟᱴᱟᱜ ᱵᱷᱤᱰᱤᱭᱳ ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱮᱫ ᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱤᱨᱤᱭᱟᱢ, ᱤᱧ ᱵᱚᱞᱮ ᱤᱠᱟᱹ ᱯᱮ ᱪᱮᱫᱟᱜ ᱥᱮ और दोबारा ऐसे लड़की के साथ नहीं होना चाहिए। नहीं करेंगे हम। किसी भी लड़की के ᱟᱨ ᱚᱲᱟᱜ ᱵᱟᱨᱮ ᱛᱮᱦᱚᱸᱢ ᱨᱚᱲ ᱞᱮᱫᱟ, ᱩᱱᱠᱩ ᱚᱲᱟᱜ ᱨᱮᱱ ᱵᱟᱨᱮ ᱛᱮᱦᱚᱸᱢ ᱨᱚᱲ ᱞᱮᱫᱟ᱾ ᱞᱩᱛᱩᱨ ᱥᱟᱵ ᱢᱮ᱾ ᱦᱮᱸ, ᱵᱚᱞᱮ ᱱᱚᱜᱼᱚᱭ ᱞᱩᱛᱩᱨ ᱥᱟᱵ ᱠᱟᱛᱮ ᱵᱚᱞᱮ ᱢᱮᱱᱫᱟ᱾ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟᱜᱮ ᱵᱚᱞᱮᱧ ᱢᱮᱱᱫᱟ, ᱤᱠᱟᱹ ᱠᱟᱹᱧ ᱢᱮ, ᱟᱨ ᱫᱚᱵᱟᱨᱟ ᱵᱚᱞᱮ ᱱᱚᱝᱠᱟ ᱵᱟᱝ ᱦᱩᱭᱩᱜ ᱡᱟᱹᱨᱩᱲ᱾ ᱵᱟᱝ᱾ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱫᱮᱵᱽᱨᱟᱡᱽ ᱥᱚᱨᱮᱱ ᱤᱭᱩᱴᱤᱭᱩᱵᱽ ᱪᱮᱱᱮᱞ ᱨᱮ, ᱡᱟᱦᱟᱸ ᱫᱚ ᱫᱮᱵᱽᱨᱟᱡᱽ ᱥᱚᱨᱮᱱ ᱵᱞᱚᱜ ᱤᱭᱩᱴᱤᱭᱩᱵᱽ ᱪᱮᱱᱮᱞ ᱨᱮ ᱱᱚᱣᱟ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱞᱮᱠᱟᱱᱟᱜ ᱰᱤᱴᱮᱞᱥ ᱛᱮ ᱟᱨᱦᱚᱸ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱛᱮᱦᱮᱧ ᱱᱮᱠᱥᱴ ᱟᱯᱰᱮᱴ ᱵᱟᱲᱟᱭ ᱞᱟᱦᱟ ᱨᱮ ᱟᱯᱮ ᱠᱚ ᱢᱤᱫᱴᱮᱱ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱡᱟᱦᱟᱸ ᱨᱮᱭᱟᱜ ᱧᱩᱛᱩᱢ ᱦᱩᱭᱩᱜ ᱠᱟᱱᱟ ᱨᱟᱢᱤ ᱯᱞᱟᱥ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱤᱱᱠᱟᱢ ᱫᱟᱲᱮᱭᱟᱜᱼᱟ, ᱡᱟᱦᱟᱸ ᱫᱚ ᱱᱤᱛ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱚᱱᱟ ᱞᱟᱦᱟ ᱨᱮ ᱟᱯᱮ ᱨᱤᱪᱟᱨᱡᱽ ᱞᱟᱜᱟᱣ ᱟᱯᱮ ᱥᱮ ᱯᱩᱭᱥᱟᱹ ᱰᱤᱯᱚᱡᱤᱴ ᱞᱟᱜᱟᱣ ᱟᱯᱮ, ᱚᱱᱟ ᱞᱟᱹᱜᱤᱫ ᱛᱮᱯᱮ ᱪᱟᱞᱟᱜᱼᱟ ᱱᱚᱰᱮ ᱯᱮ ᱨᱮ, ᱯᱮ ᱨᱮ ᱪᱟᱞᱟᱣ ᱛᱟᱭᱚᱢ ᱨᱤᱪᱟᱨᱡᱽ ᱯᱞᱮᱱ ᱯᱮ ᱥᱤᱞᱮᱠᱴᱟ, ᱚᱱᱟ ᱛᱟᱭᱚᱢ ᱮᱰ ᱪᱤᱯ ᱨᱮᱯᱮ ᱠᱞᱤᱠᱟ, ᱚᱱᱟ ᱛᱟᱭᱚᱢ ᱱᱮᱴ ᱵᱮᱝᱠᱤᱝ ᱥᱟᱱᱟᱢ ᱞᱮᱠᱟᱱᱟᱜ ᱦᱤᱡᱩᱜᱼᱟ, ᱯᱷᱳᱱ ᱯᱮ, ᱯᱮᱴᱤᱮᱢ᱾ ᱱᱚᱰᱮ ᱠᱷᱚᱱᱟᱜ ᱟᱯᱮ ᱯᱮ ᱯᱮᱢᱮᱱᱴ ᱫᱟᱲᱮᱭᱟᱜᱼᱟ, ᱵᱟᱴ ᱤᱧ ᱴᱷᱮᱱ ᱨᱤᱪᱟᱨᱡᱽ ᱢᱮᱱᱟᱜᱼᱟ, ᱚᱱᱟ ᱠᱷᱟᱹᱛᱤᱨ ᱤᱧ ᱫᱚ ᱵᱟᱹᱧ ᱨᱤᱪᱟᱨᱡᱽ ᱮᱫᱟ, ᱵᱟᱴ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱰᱨᱟᱜᱚᱱ ᱵᱷᱟᱨᱥᱮᱥ ᱴᱟᱭᱜᱟᱨ᱾ ᱛᱚ ᱯᱷᱚᱴᱟᱯᱷᱚᱴ ᱥᱟᱶ ᱤᱧ ᱠᱞᱤᱠᱟ, ᱚᱱᱟ ᱛᱟᱭᱚᱢ ᱯᱞᱮ ᱱᱟᱣ ᱨᱮ ᱟᱨ ᱯᱩᱭᱞᱩ ᱨᱮ ᱮᱛᱚᱦᱚᱵ ᱨᱮᱵᱚᱱ ᱠᱷᱮᱞᱟ, ᱡᱟᱦᱟᱸ ᱫᱚ 10 ᱴᱟᱠᱟ ᱮᱛᱚᱦᱚᱵ ᱨᱮᱵᱚᱱ ᱠᱷᱮᱞᱟ ᱴᱟᱭᱜᱟᱨ᱾ ᱟᱨ ᱱᱚᱰᱮ ᱟᱵᱚ ᱵᱚᱱ ᱫᱟᱲᱮᱭᱟᱜ ᱠᱟᱱᱟ᱾ ᱪᱚᱞᱚ ᱮᱱᱠᱷᱟᱱ ᱱᱤᱛ ᱦᱤᱡᱩᱜ ᱠᱟᱱ ᱛᱟᱵᱚᱱᱟ ᱥᱮᱠᱮᱱᱰ ᱜᱮᱢ, ᱱᱤᱛ ᱵᱚᱱ ᱠᱷᱮᱞᱟ ᱡᱟᱦᱟᱸ ᱫᱚ ᱰᱨᱟᱜᱚᱱ ᱨᱮ 50 ᱴᱟᱠᱟ᱾ ᱛᱚ ᱱᱤᱛ ᱵᱚᱱ ᱧᱮᱞ ᱫᱟᱲᱮᱭᱟᱜ ᱠᱟᱱᱟ᱾ ᱪᱚᱞᱚ ᱮᱱᱠᱷᱟᱱ ᱱᱤᱛᱚᱜ ᱵᱚᱱ ᱠᱷᱮᱞᱟ ᱡᱟᱦᱟᱸ ᱫᱚ 100 ᱴᱟᱠᱟ, ᱱᱤᱛ ᱵᱚᱱ ᱠᱷᱮᱞᱟ ᱴᱟᱭᱜᱟᱨ᱾ ᱟᱨ ᱱᱤᱛ ᱜᱷᱟᱹᱲᱤᱡ ᱵᱚᱱ ᱛᱟᱺᱜᱤᱭᱟ᱾ ᱱᱤᱛ ᱵᱚᱱ ᱧᱮᱞ ᱫᱟᱲᱮᱭᱟᱜ ᱠᱟᱱᱟ, ᱱᱚᱰᱮ ᱵᱚᱱ ᱫᱟᱲᱮᱭᱟᱜ ᱠᱟᱱᱟ᱾ ᱟᱨ ᱱᱚᱝᱠᱟ ᱜᱮ ᱟᱯᱮ ᱦᱚᱸᱯᱮ ᱫᱟᱲᱮ ᱫᱟᱲᱮᱭᱟᱜᱼᱟ, ᱡᱟᱦᱟᱸ ᱫᱚ ᱜᱮᱢ ᱠᱷᱮᱞ ᱠᱟᱛᱮ ᱟᱯᱮ ᱦᱚᱸ ᱯᱩᱭᱥᱟᱹ ᱯᱮ ᱤᱱᱠᱟᱢ ᱫᱟᱲᱮᱭᱟᱜᱼᱟ᱾ ᱛᱚ ᱪᱚᱞᱚ ᱮᱱᱠᱷᱟᱱ, ᱱᱤᱛ ᱵᱚᱱ ᱠᱷᱮᱞᱟ ᱡᱟᱦᱟᱸ ᱫᱚ 100 ᱴᱟᱠᱟ ᱵᱚᱱ ᱠᱷᱮᱞᱟ, ᱟᱨ ᱢᱤᱫᱴᱟᱝ ᱡᱟᱦᱟᱸ ᱫᱚᱵᱚᱱ ᱠᱷᱮᱞᱟ ᱱᱤᱛᱚᱜ ᱰᱨᱟᱜᱚᱱ ᱨᱮ᱾ ᱛᱚ ᱧᱮᱞ ᱫᱟᱲᱮᱭᱟᱜ ᱠᱟᱱᱟ ᱵᱚᱱ, ᱟᱨᱟᱢ ᱥᱮ ᱵᱚᱱ ᱫᱟᱲᱮᱭᱟᱜ ᱠᱟᱱᱟ, ᱫᱟᱲᱮᱭᱟᱠᱟᱱ ᱯᱩᱭᱥᱟᱹ ᱤᱡᱤ ᱛᱮᱜᱮ ᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮᱯᱮ ᱪᱟᱞᱟᱜᱼᱟ ᱱᱚᱰᱮ, ᱡᱟᱦᱟᱸ ᱫᱚ ᱯᱮ ᱪᱟᱞᱟᱜᱼᱟ ᱯᱮ ᱱᱤᱛ ᱦᱳᱢ ᱨᱮ, ᱦᱳᱢ ᱨᱮ ᱪᱟᱞᱟᱣ ᱛᱟᱭᱚᱢ ᱱᱚᱰᱮ ᱯᱮ ᱪᱟᱞᱟᱜᱼᱟ ᱯᱮ ᱣᱤᱰᱨᱚ ᱨᱮ᱾ ᱱᱚᱰᱮ ᱯᱮ ᱡᱚᱴᱮᱫᱟ ᱛᱤᱱᱟᱹᱜ ᱯᱮ ᱣᱤᱰᱨᱚᱭᱟ, ᱤᱧ ᱫᱮᱠᱷᱟᱣ ᱟᱯᱮ ᱠᱟᱹᱱᱟᱹᱧ 100 ᱴᱟᱠᱟ ᱣᱤᱰᱨᱚ ᱠᱟᱛᱮ᱾ ᱛᱚ ᱯᱷᱟᱴᱟᱯᱷᱟᱴ ᱥᱮ 100 ᱴᱟᱠᱟ ᱯᱮ ᱣᱤᱰᱨᱚᱭᱟ, ᱚᱱᱟ ᱛᱟᱭᱚᱢ ᱮᱱᱴᱟᱨ ᱣᱤᱰᱨᱚ᱾ ᱚᱱᱟ ᱛᱟᱭᱚᱢ ᱯᱮ ᱧᱮᱞ ᱫᱟᱲᱮᱭᱟᱜᱼᱟ ᱱᱚᱰᱮ ᱥᱟᱠᱥᱮᱥᱯᱷᱩᱞ ᱣᱤᱰᱨᱚ ᱠᱟᱱᱟ᱾ ᱟᱨ ᱱᱚᱰᱮ ᱠᱷᱚᱱᱟᱜ ᱟᱯᱮ ᱨᱮᱠᱚᱨᱰ ᱨᱮ ᱡᱚᱴᱮᱫ ᱠᱟᱛᱮ ᱯᱮ ᱣᱤᱰᱨᱚ ᱫᱟᱲᱮᱭᱟᱜᱼᱟ᱾ ᱛᱮᱦᱮᱧ ᱯᱮ ᱧᱮᱞ ᱫᱟᱲᱮᱭᱟᱜᱼᱟ ᱤᱧ ᱵᱟᱨ ᱫᱷᱟᱣ ᱤᱧ ᱣᱤᱰᱨᱚ ᱠᱟᱫᱟ, ᱢᱤᱫ ᱫᱷᱟᱣ 100, ᱚᱱᱟ ᱥᱟᱶᱛᱮ ᱢᱤᱫ ᱫᱷᱟᱣ 200, 300 ᱴᱟᱠᱟᱧ ᱣᱤᱰᱨᱚ ᱠᱟᱫᱟ᱾ ᱛᱚ ᱟᱯᱮ ᱦᱚᱸ ᱱᱚᱝᱠᱟ ᱯᱮ ᱣᱤᱰᱨᱚ ᱫᱟᱲᱮᱭᱟᱜᱼᱟ᱾ ᱞᱤᱝᱠ ᱢᱮᱱᱟᱜᱼᱟ ᱰᱤᱥᱠᱨᱤᱯᱥᱚᱱ ᱨᱮ, ᱥᱮᱱ ᱠᱟᱛᱮ ᱠᱷᱮᱞ ᱛᱟᱵᱚᱱ ᱯᱮ᱾ ᱛᱚ ᱱᱚᱣᱟ ᱜᱮᱢ ᱫᱚ ᱟᱯᱮ ᱠᱚᱣᱟᱜ ᱨᱤᱠᱥ ᱛᱮ ᱠᱷᱮᱞ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱡᱟᱦᱟᱸ ᱫᱚ ᱯᱟᱜᱽᱞᱤ ᱠᱩᱲᱤ ᱵᱮᱼᱤᱢᱟᱱ ᱠᱚᱲᱟ, ᱚᱱᱟ ᱥᱟᱶᱛᱮ ᱠᱟᱨᱛᱤᱠ ᱢᱟᱹᱡᱷᱤ ᱤᱫᱤ ᱠᱟᱛᱮ᱾ ᱡᱟᱦᱟᱸ ᱞᱮᱠᱟ ᱫᱚ ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱱᱟ ᱡᱮ ᱵᱮᱼᱤᱢᱟᱱ ᱠᱚᱲᱟ, ᱚᱱᱟ ᱥᱟᱶᱛᱮ ᱯᱟᱜᱽᱞᱤ ᱠᱩᱲᱤ, ᱚᱱᱟ ᱥᱟᱶᱛᱮ ᱠᱟᱨᱛᱤᱠ ᱢᱟᱹᱡᱷᱤᱭᱟᱜ ᱢᱤᱫᱴᱮᱱ ᱠᱚᱱᱴᱨᱳᱵᱷᱟᱨᱥᱤ ᱠᱨᱤᱭᱮᱴ ᱟᱠᱟᱱᱟ᱾ ᱡᱟᱦᱟᱸ ᱞᱮᱠᱟ ᱫᱚ ᱯᱟᱜᱽᱞᱤ ᱠᱩᱲᱤ ᱢᱮᱱ ᱮᱫᱟᱭ, ᱡᱟᱦᱟᱸ ᱞᱮᱠᱟ ᱫᱚ ᱢᱟᱨᱤᱭᱟᱢ ᱦᱮᱢᱵᱨᱚᱢ ᱤᱫᱤ ᱠᱟᱛᱮ ᱟᱯᱮ ᱡᱟᱦᱟᱸ ᱠᱟᱛᱷᱟ ᱠᱚᱯᱮ ᱞᱟᱹᱭᱫᱟ, ᱚᱱᱟ ᱨᱮᱭᱟᱜ ᱪᱮᱫ ᱯᱨᱩᱯᱷ ᱢᱮᱱᱟᱜᱼᱟ? ᱛᱚ ᱚᱱᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱡᱟᱦᱟᱸ ᱫᱚ ᱵᱮᱼᱤᱢᱟᱱ ᱠᱚᱲᱟ ᱢᱤᱫᱴᱮᱱ ᱨᱳᱥᱴ ᱵᱷᱤᱰᱤᱭᱳ ᱟᱹᱜᱩ ᱠᱮᱫᱟᱭ, ᱡᱟᱦᱟᱸ ᱫᱚ ᱦᱟᱨᱰ ᱨᱳᱥᱴ ᱵᱷᱤᱰᱤᱭᱳ ᱠᱟᱱᱟ, ᱫᱚᱢᱮ ᱡᱟᱹᱥᱛᱤ ᱵᱮᱰ ᱞᱮᱝᱜᱩᱭᱮᱡᱽ ᱮ ᱤᱭᱩᱡᱽ ᱟᱠᱟᱫᱟᱭ᱾ ᱛᱚ ᱚᱱᱟ ᱵᱷᱤᱰᱤᱭᱳ ᱤᱧ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱮᱱᱠᱷᱟᱱ ᱚᱱᱟ ᱨᱮ ᱢᱤᱫᱴᱮᱱ ᱡᱟᱦᱟᱸ ᱢᱮᱱ ᱯᱚᱭᱮᱱᱴ ᱛᱟᱦᱮᱸ ᱠᱟᱱᱟ, ᱚᱱᱟᱴᱟᱜ ᱤᱧ ᱞᱟᱹᱭ ᱟᱵᱚᱱ ᱠᱟᱱᱟ, ᱚᱱᱟᱴᱟᱜ ᱤᱧ ᱫᱮᱠᱷᱟᱣ ᱟᱵᱚᱱ ᱠᱟᱱᱟ᱾ ᱡᱟᱦᱟᱸ ᱨᱮᱫᱚ ᱵᱮᱼᱤᱢᱟᱱ ᱠᱚᱲᱟᱭ ᱞᱟᱹᱭᱫᱟᱭ ᱡᱮ ᱟᱢ ᱯᱨᱩᱯᱷ ᱮᱢ ᱠᱚᱠᱚᱭ ᱠᱟᱱᱟ, ᱤᱧ ᱫᱚ ᱡᱟᱦᱟᱸᱭᱟᱜ ᱧᱩᱛᱩᱢ ᱦᱩᱭᱩᱜ ᱠᱟᱱ ᱛᱟᱭᱟ ᱦᱟᱸᱜ ᱫᱤᱯᱚᱠ ᱦᱟᱸᱥᱫᱟ, ᱡᱟᱦᱟᱸ ᱫᱚ ᱯᱷᱨᱚᱰ ᱧᱩᱛᱩᱢ ᱠᱟᱱ ᱛᱟᱭᱟ, ᱡᱟᱦᱟᱸᱭᱟᱜ ᱨᱤᱭᱮᱞ ᱧᱩᱛᱩᱢ ᱫᱚ ᱦᱩᱭᱩᱜ ᱠᱟᱱ ᱛᱟᱭᱟ ᱠᱟᱨᱛᱤᱠ ᱢᱟᱹᱡᱷᱤ᱾ ᱛᱚ ᱤᱧ ᱫᱚ ᱠᱟᱨᱛᱤᱠ ᱢᱟᱹᱡᱷᱤᱭᱟᱜ ᱠᱟᱛᱷᱟ ᱞᱮᱠᱟ ᱛᱮᱜᱤᱧ ᱢᱮᱱ ᱟᱠᱟᱫᱟ, ᱢᱮᱱᱠᱷᱟᱱ ᱤᱧ ᱫᱚ ᱡᱟᱦᱟᱱᱟᱜ ᱵᱟᱹᱧ ᱞᱟᱹᱭ ᱟᱠᱟᱫᱟ᱾ ᱠᱟᱨᱛᱤᱠ ᱢᱟᱹᱡᱷᱤ ᱪᱮᱫ ᱠᱚᱭ ᱞᱟᱹᱭ ᱟᱠᱟᱫᱟᱭ, ᱩᱱᱤ ᱱᱤᱥᱪᱚᱭ ᱵᱟᱲᱟᱭ ᱜᱮᱭᱟᱭ ᱥᱮ ᱩᱱᱤ ᱧᱮᱞ ᱟᱠᱟᱫᱟᱭ ᱥᱮ ᱡᱟᱦᱟᱸ ᱞᱮᱠᱟ ᱜᱮ, ᱚᱱᱟ ᱠᱷᱟᱹᱛᱤᱨ ᱜᱮ ᱤᱧ ᱫᱚᱧ ᱞᱟᱹᱭ ᱟᱠᱟᱫᱟ ᱩᱱᱤᱭᱟᱜ ᱠᱟᱛᱷᱟ ᱞᱮᱠᱟᱛᱮ᱾ ᱱᱚᱝᱠᱟᱱᱟᱜ ᱴᱟᱜ ᱞᱟᱹᱭ ᱦᱚᱪᱚᱭᱮᱫᱟᱭ ᱡᱟᱦᱟᱸ ᱫᱚ ᱵᱮᱼᱤᱢᱟᱱ ᱠᱚᱲᱟ᱾ ᱛᱚ ᱱᱚᱣᱟ ᱠᱚ ᱤᱫᱤ ᱠᱟᱛᱮ ᱪᱮᱫ ᱮ ᱢᱮᱱ ᱮᱫᱟᱭ ᱵᱮᱼᱤᱢᱟᱱ ᱠᱚᱲᱟ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱤᱝᱠᱟᱱ ᱟᱹᱭᱢᱟᱹᱭ ᱠᱟᱱᱟᱭ, ᱢᱟᱱᱮ ᱫᱤᱠᱩ ᱢᱩᱥᱞᱟᱹ ᱴᱷᱮᱱ ᱢᱟᱨ ᱦᱚᱪᱚᱜ ᱨᱮᱦᱚᱸ ᱚᱱᱟ ᱨᱮᱭᱟᱜ ᱯᱨᱩᱯᱷ ᱪᱟᱭ᱾ ᱚᱠᱚᱨ ᱯᱨᱩᱯᱷ? ᱯᱨᱩᱯᱷ ᱢᱮᱱᱟᱜ ᱛᱟᱢ ᱠᱷᱟᱡ ᱞᱟᱹᱭ ᱢᱮ, ᱚᱱᱠᱟᱭ ᱢᱮᱱᱟ ᱱᱩᱭ ᱟᱹᱭᱢᱟᱹᱭ᱾ ᱦᱟᱨ ᱵᱟᱫ ᱨᱮᱫᱚ ᱯᱨᱩᱯᱷ ᱫᱚ ᱵᱟᱝ ᱫᱚᱨᱠᱟᱨᱚᱜᱼᱟ᱾ ᱟᱹᱛᱩ ᱦᱚᱲ ᱜᱮᱠᱚ ᱠᱟᱹᱯᱷᱤ ᱜᱮᱭᱟ᱾ ᱟᱹᱛᱩ ᱦᱚᱲ ᱩᱱᱤᱭᱟᱜ ᱪᱚᱞᱚᱱ ᱫᱚ ᱵᱟᱠᱚ ᱧᱮᱞᱮᱫ ᱛᱟᱭᱟ᱾ ᱵᱮᱜᱚᱨ ᱪᱚᱞᱚᱱ ᱧᱮᱞ ᱛᱮᱠᱚ ᱞᱟᱹᱭ ᱨᱚᱲ ᱵᱟᱲᱟᱭᱮᱫᱟ᱾ ᱢᱤᱫᱴᱮᱡ ᱱᱤᱨᱫᱳᱥ ᱠᱩᱲᱤ, ᱢᱤᱫᱴᱮᱡ ᱵᱮᱠᱚᱥᱩᱨ ᱠᱩᱲᱤ ᱫᱮᱢ ᱨᱮ ᱱᱤᱝᱠᱟ ᱠᱚ ᱞᱟᱹᱭ ᱵᱟᱲᱟᱭᱟ᱾ ᱩᱱᱠᱩ ᱫᱚ ᱪᱮᱫ ᱟᱹᱛᱩ ᱦᱚᱲ, ᱜᱚᱴᱟ ᱟᱹᱛᱩ ᱦᱚᱲ ᱠᱚ ᱤᱭᱟᱹ, ᱢᱟᱱᱮ ᱤᱭᱟᱹ ᱜᱮᱭᱟ ᱠᱚ ᱥᱮ, ᱡᱚᱛᱚ ᱦᱚᱲ ᱩᱱᱤ ᱵᱤᱨᱳᱫᱷ ᱠᱚ ᱛᱟᱦᱮᱱᱟ ᱥᱮ? ᱱᱤᱥᱪᱚᱭ ᱠᱚ ᱧᱮᱞᱮ ᱠᱟᱱᱟ ᱫᱤᱠᱩ ᱠᱚᱲᱟ ᱥᱟᱛᱮ, ᱢᱩᱥᱞᱟᱹ ᱠᱚᱲᱟ ᱥᱟᱛᱮ ᱫᱟᱬᱟ ᱵᱟᱲᱟᱭ ᱠᱟᱱᱟᱭ, ᱛᱚᱵᱮ ᱨᱮᱜᱮ ᱛᱚᱠᱚ ᱢᱮᱱᱫᱟ 10-12 ᱴᱤ ᱠᱚᱲᱟ ᱥᱟᱛᱮ ᱜᱤᱛᱤᱡᱚᱜ ᱠᱟᱱᱟᱭ, ᱦᱟᱱᱠᱟᱜ ᱠᱟᱱᱟᱭ, ᱱᱚᱝᱠᱟ ᱚᱱᱠᱟ 10-12 ᱴᱤ ᱠᱚᱲᱟᱭ ᱜᱟᱛᱮ ᱫᱚᱦᱚ ᱠᱟᱠᱚ ᱠᱟᱱᱟ, ᱛᱚᱵᱮ ᱨᱮᱜᱮ ᱛᱚᱠᱚ ᱢᱮᱱᱫᱟ᱾ ᱵᱤᱱᱟᱹ ᱧᱮᱞ ᱠᱟᱛᱮ ᱫᱚ ᱡᱟᱦᱟᱸᱭ ᱵᱟᱠᱚ ᱢᱮᱱᱟ ᱠᱚ, ᱦᱮᱸ, ᱵᱩᱡᱷᱟᱹᱣ? ᱚᱱᱟ ᱵᱩᱡᱷᱟᱹᱣ, ᱱᱟᱥᱮᱭᱟᱜ ᱵᱚᱦᱚᱜ ᱴᱟᱜ ᱫᱚᱦᱚ, ᱫᱤᱥᱟᱹ ᱫᱚᱦᱚ ᱠᱟᱛᱟᱢ᱾ ᱵᱤᱱᱟᱹ ᱧᱮᱞ ᱠᱟᱛᱮ ᱫᱚ ᱡᱟᱦᱟᱸᱭ ᱜᱮ ᱵᱟᱠᱚ ᱢᱮᱱᱟ ᱠᱚ᱾ ᱟᱨ ᱫᱤᱯᱚᱠ ᱦᱟᱸᱥᱫᱟ ᱫᱚ ᱯᱟᱥᱮᱡ ᱮ ᱧᱮᱞ ᱠᱟᱫᱮᱭᱟ, ᱫᱤᱠᱩ ᱢᱩᱥᱞᱟᱹ ᱠᱚᱲᱟ ᱥᱟᱛᱮ ᱫᱤᱯᱚᱠ ᱦᱟᱸᱥᱫᱟᱭ ᱧᱮᱞ ᱠᱟᱫᱮᱭᱟ, ᱛᱚᱵᱮ ᱨᱮᱜᱮ ᱛᱚᱭ ᱢᱮᱱᱫᱟᱭ᱾ ᱟᱨ ᱡᱚᱛᱚ ᱨᱮᱫᱚ ᱯᱨᱩᱯᱷ ᱫᱚ ᱵᱟᱝ ᱛᱟᱦᱮᱱᱟ᱾ ᱤᱫᱤ ᱠᱟᱛᱮ ᱜᱮ ᱢᱤᱫᱴᱟᱝ ᱟᱹᱰᱤ ᱢᱟᱨᱟᱝ ᱵᱷᱤᱰᱤᱭᱳ ᱛᱮᱭᱟᱨ ᱟᱠᱟᱫᱟᱭ, ᱡᱟᱦᱟᱸ ᱫᱚ ᱟᱹᱰᱤ ᱡᱤᱞᱤᱧ ᱵᱷᱤᱰᱤᱭᱳ ᱛᱮᱭᱟᱨ ᱟᱠᱟᱫᱟᱭ, ᱢᱮᱱᱠᱷᱟᱱ ᱚᱱᱟ ᱵᱷᱤᱰᱤᱭᱳ ᱨᱮ ᱫᱚᱢᱮ ᱡᱟᱹᱥᱛᱤ ᱵᱮᱰ ᱞᱮᱝᱜᱩᱭᱮᱡᱽ ᱮ ᱤᱭᱩᱡᱽ ᱟᱠᱟᱫᱟᱭ, ᱚᱱᱟ ᱠᱷᱟᱹᱛᱤᱨ ᱤᱧ ᱚᱱᱟ ᱵᱷᱤᱰᱤᱭᱳ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱢᱮᱱᱠᱷᱟᱱ ᱱᱤᱛ ᱡᱟᱦᱟᱸ ᱞᱮᱠᱟ ᱠᱚ ᱢᱮᱱᱮᱫ ᱛᱟᱦᱮᱸᱫ ᱡᱮ ᱫᱤᱯᱚᱠ ᱦᱟᱸᱥᱫᱟ ᱤᱫᱤ ᱠᱟᱛᱮ ᱥᱮ ᱫᱤᱯᱚᱠ ᱦᱟᱸᱥᱫᱟ ᱠᱟᱛᱷᱟ ᱞᱮᱠᱟᱛᱮ ᱠᱚ ᱢᱮᱱᱮᱫ ᱛᱟᱦᱮᱸᱫ, ᱢᱮᱱᱠᱷᱟᱱ ᱱᱤᱛ ᱧᱮᱞᱚᱜ ᱠᱟᱱᱟ ᱡᱮ ᱩᱱᱤ ᱜᱮ ᱯᱷᱨᱚᱰ ᱮ ᱩᱰᱩᱝ ᱟᱠᱟᱱᱟᱭ᱾ ᱦᱩᱭ ᱫᱟᱲᱮᱭᱟᱜᱼᱟ ᱱᱤᱛ ᱫᱤᱯᱚᱠ ᱦᱟᱸᱥᱫᱟ ᱤᱫᱤ ᱠᱟᱛᱮ ᱫᱚᱢᱮ ᱡᱟᱹᱥᱛᱤ ᱯᱨᱮᱥᱟᱨ ᱦᱚᱸ ᱪᱟᱞᱟᱜᱼᱟ, ᱫᱚᱢᱮ ᱡᱟᱹᱥᱛᱤ ᱩᱱᱤ ᱤᱫᱤ ᱠᱟᱛᱮ ᱵᱷᱤᱰᱤᱭᱳ ᱦᱚᱸ ᱛᱮᱭᱟᱨᱚᱜᱼᱟ᱾ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱡᱟᱦᱟᱸ ᱞᱮᱠᱟ ᱢᱟᱨᱤᱭᱟᱢ ᱦᱮᱢᱵᱨᱚᱢ ᱱᱤᱛ ᱫᱷᱟᱹᱵᱤᱡ ᱟᱡᱟᱜ ᱡᱟᱦᱟᱸ ᱯᱩᱨᱟᱹ ᱮᱠᱥᱯᱞᱮᱱ ᱵᱷᱤᱰᱤᱭᱳ ᱵᱟᱭ ᱟᱹᱜᱩ ᱠᱟᱫᱟᱭ, ᱡᱩᱫᱤ ᱛᱟᱭᱚᱢ ᱫᱟᱨᱟᱢᱮ ᱟᱹᱜᱩᱭ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱹᱭ ᱤᱫᱤ ᱠᱟᱛᱮ᱾ ᱞᱩᱨᱩ ᱜᱟᱹᱭ ᱱᱤᱛ ᱟᱡᱟᱜ ᱤᱱᱥᱴᱟᱜᱨᱟᱢ ᱨᱮ ᱢᱤᱫᱴᱟᱝ ᱠᱟᱛᱷᱟᱭ ᱢᱮᱱ ᱟᱠᱟᱫᱟ, ᱡᱟᱦᱟᱸ ᱞᱮᱠᱟ ᱱᱤᱛ ᱵᱚᱱ ᱧᱮᱞ ᱮᱫᱟ ᱡᱮ ᱫᱚᱢᱮ ᱡᱟᱹᱥᱛᱤ ᱠᱨᱤᱭᱮᱴᱟᱨ ᱠᱚ, ᱡᱟᱦᱟᱸ ᱫᱚ ᱥᱟᱱᱛᱟᱞᱤ ᱠᱨᱤᱭᱮᱴᱟᱨ ᱠᱚ, ᱡᱟᱦᱟᱸᱭ ᱠᱚᱫᱚ ᱦᱤᱨᱳ ᱠᱚ, ᱚᱱᱟ ᱥᱟᱶᱛᱮ ᱮᱠᱴᱟᱨ ᱮᱠᱴᱨᱮᱥ ᱠᱚ, ᱚᱱᱟ ᱥᱟᱶᱛᱮ ᱡᱟᱦᱟᱸᱭ ᱠᱨᱤᱭᱮᱴᱟᱨ ᱠᱚ ᱱᱤᱛ ᱧᱮᱞᱚᱜ ᱠᱟᱱᱟ ᱰᱮᱰᱤᱠᱮᱴᱮᱰ ᱥᱯᱚᱱᱥᱟᱨᱥᱤᱯ ᱠᱚ ᱦᱟᱛᱟᱣ ᱮᱫᱟ, ᱛᱚ ᱚᱱᱟ ᱠᱚ ᱤᱫᱤ ᱠᱟᱛᱮ ᱢᱤᱫᱴᱮᱱ ᱨᱤᱯᱞᱟᱭ ᱮᱢ ᱠᱮᱫᱟᱭ, ᱡᱟᱦᱟᱸ ᱨᱮᱫᱚ ᱱᱚᱣᱟᱴᱟᱜ ᱞᱟᱹᱭ ᱦᱚᱪᱚᱭᱮᱫᱟᱭ᱾ ᱡᱟᱦᱟᱸᱭ ᱠᱚ ᱦᱚᱲ ᱢᱤᱫ ᱥᱚᱢᱚᱭ ᱠᱚ ᱢᱮᱱ ᱞᱮᱫᱟ ᱡᱮ ᱱᱩᱠᱩ ᱨᱳᱥᱴᱟᱨ ᱥᱟᱱᱛᱟᱲ ᱥᱚᱢᱟᱡᱽ ᱠᱚ ᱜᱟᱞᱢᱟᱨᱟᱣ ᱠᱮᱫᱟ ᱠᱚ, ᱛᱚ ᱛᱤᱦᱤᱧ ᱩᱱᱠᱩ ᱦᱚᱲ ᱜᱮ ᱮᱢᱚᱱ ᱵᱟᱞᱪᱷᱟᱞ ᱵᱷᱤᱰᱤᱭᱳ ᱠᱚ ᱠᱚᱨᱟᱣ ᱮᱫᱟ, ᱮᱢᱚᱱ ᱵᱟᱞᱪᱷᱟᱞ ᱢᱟᱱᱮ ᱯᱨᱚᱢᱳᱥᱚᱱ ᱠᱚ ᱞᱟᱜᱟᱣ ᱠᱟᱱᱟ, ᱨᱤᱯᱳᱥᱴ ᱢᱮ, ᱰᱮᱞᱤ ᱰᱮᱞᱤ ᱯᱳᱥᱴ ᱢᱮ, ᱰᱮᱞᱤ ᱰᱮᱞᱤ 10,000 ᱠᱟᱛᱮ ᱤᱧ ᱴᱷᱮᱱ ᱠᱚ ᱦᱟᱛᱟᱣ ᱢᱮ᱾ ᱤᱧ ᱴᱷᱮᱱ ᱦᱚᱸ ᱱᱚᱝᱠᱟᱱᱟᱜ ᱟᱭᱢᱟ ᱢᱮᱞ ᱦᱮᱡ ᱠᱟᱱᱟ, ᱤᱧ ᱵᱟᱹᱧ ᱠᱚᱨᱟᱣᱟ ᱱᱚᱣᱟ ᱠᱚ, ᱱᱚᱣᱟ ᱠᱚ ᱵᱟᱞᱪᱷᱟᱞ ᱜᱮ ᱵᱟᱹᱧ ᱠᱚᱨᱟᱣᱟ᱾ ᱤᱱᱴᱮᱜᱨᱮᱥᱚᱱ ᱤᱧ ᱠᱚᱨᱟᱣᱟ, ᱤᱱᱴᱮᱜᱨᱮᱥᱚᱱ ᱢᱟᱱᱮ ᱤᱧᱟᱹᱜ ᱛᱷᱚᱲᱟ ᱜᱟᱱ ᱦᱚᱸ ᱵᱷᱮᱞᱩ ᱛᱟᱦᱮᱱ ᱛᱤᱧᱟᱹ, ᱛᱷᱚᱲᱟ ᱜᱟᱱ ᱦᱚᱸ ᱠᱚᱱᱴᱮᱱᱴ ᱛᱟᱦᱮᱱ ᱛᱤᱧᱟᱹ, ᱫᱮᱱ ᱛᱟᱨᱯᱚᱨ ᱡᱟᱦᱟᱱᱟᱜ ᱯᱨᱚᱢᱳᱥᱚᱱ ᱤᱧ ᱠᱚᱨᱟᱣᱟ, ᱱᱚᱝᱠᱟᱱᱟᱜ ᱤᱧ ᱠᱚᱨᱟᱣᱟ᱾ ᱱᱤᱛᱚᱜ ᱚᱱᱟ ᱰᱮᱞᱤ ᱰᱮᱞᱤ ᱢᱟᱱᱮ ᱤᱧ ᱨᱮᱱ ᱚᱰᱤᱭᱮᱱᱥ ᱴᱷᱮᱱ ᱱᱚᱝᱠᱟ ᱵᱟᱞᱪᱷᱟᱞ ᱱᱳᱴᱤᱯᱷᱤᱠᱮᱥᱚᱱ ᱦᱤᱡᱩᱜᱼᱟ, ᱪᱮᱱᱮᱞ ᱨᱮ ᱪᱟᱞᱟᱣ ᱠᱟᱛᱮ ᱠᱚ ᱧᱮᱞᱟ, ᱮᱭ ᱢᱟᱱᱮ ᱟᱫᱚ ᱠᱚ ᱢᱮᱱᱟ ᱪᱮᱱᱮᱞ ᱦᱮᱠ ᱠᱟᱱ ᱛᱤᱧᱟᱹ, ᱞᱟᱣᱲᱟ ᱞᱟᱹᱥᱩᱱ ᱯᱮᱸᱭᱟᱡᱤ ᱨᱩᱢᱤᱭᱟᱹ ᱵᱟᱥᱠᱮ ᱞᱟᱜᱟᱣ ᱠᱟᱱᱟ, ᱤᱭᱟᱹ ᱞᱟᱜᱟᱣ ᱞᱮᱱᱟ, ᱪᱮᱫ ᱠᱚ ᱢᱮᱛᱟᱜᱼᱟ, ST ᱦᱮᱨᱮᱞᱟ ᱞᱟᱜᱟᱣ ᱞᱮᱱᱟ, ᱵᱟᱦᱟᱫᱩᱨ ᱥᱚᱨᱮᱱᱟ ᱞᱟᱜᱟᱣ ᱠᱟᱱᱟ, ᱢᱚᱝᱜᱚᱞ ᱦᱟᱸᱥᱫᱟᱭ ᱞᱟᱜᱟᱣ ᱞᱮᱱᱟ, ᱟᱨᱚ ᱪᱤᱞᱤ ᱠᱚᱪᱚ ᱠᱚ ᱵᱟᱞᱪᱷᱟᱞ ᱠᱚ ᱞᱟᱜᱟᱣ ᱠᱟᱱᱟ ᱠᱚ, ᱱᱚᱝᱠᱟᱱᱟᱜ ᱟᱞ ᱵᱟᱞ ᱯᱨᱚᱢᱳᱥᱚᱱ ᱠᱚ ᱠᱚᱨᱟᱣ ᱮᱫᱟ᱾ ᱯᱚᱭᱥᱟ ᱠᱷᱟᱹᱛᱤᱨ ᱛᱮ ᱰᱮᱠᱮ ᱦᱚᱸ ᱰᱮᱠᱮ ᱟᱹᱠᱷᱨᱤᱧ ᱯᱮ ᱠᱚᱫᱤᱱ ᱯᱚᱨ, ᱢᱟᱱᱮ ᱪᱮᱱᱮᱞ ᱢᱟᱛᱚ ᱯᱮ ᱟᱹᱠᱷᱨᱤᱧ ᱪᱟᱵᱟ ᱠᱮᱫ ᱛᱟᱯᱮ᱾ ᱟᱫᱚ ᱪᱮᱫ? ᱟᱫᱚ ᱵᱟᱯᱮ ᱢᱮᱱᱟ ᱥᱚᱢᱟᱡᱽ ᱢᱟᱱᱮ ᱜᱟᱹᱲᱢᱟᱨᱟᱜ ᱠᱟᱱᱟ, ᱦᱟᱹᱱᱤ ᱵᱟᱹᱲᱤᱡ ᱠᱮᱫᱟ, ᱱᱩᱭ ᱵᱟᱹᱲᱤᱡ ᱠᱮᱫᱟ᱾ ᱦᱮᱸ, ᱦᱚᱲ ᱛᱟᱞᱟᱨᱮ ᱱᱚᱝᱠᱟ ᱨᱚᱲ ᱩᱪᱤᱛ ᱵᱟᱝ ᱛᱟᱦᱮᱸ ᱠᱟᱱᱟ᱾ ᱟᱨ ᱟᱵᱚᱣᱟᱜ ᱥᱟᱱᱛᱟᱲ ᱥᱚᱢᱟᱡᱽ ᱠᱚ ᱵᱟᱹᱲᱤᱡ ᱫᱚᱠᱚ, ᱩᱱᱠᱩ ᱠᱚ ᱚᱯᱚᱢᱟᱱ ᱫᱚᱠᱚ ᱞᱟᱣᱲᱟᱭ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱦᱮᱸ, ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱡᱷᱚᱛᱚ ᱠᱷᱚᱱᱟᱜ ᱞᱟᱦᱟᱛᱮ ᱵᱟᱲᱟᱭ ᱞᱟᱹᱜᱤᱫ ᱛᱮ ᱱᱚᱣᱟ ᱪᱮᱱᱮᱞ ᱞᱚᱜᱚᱱ ᱥᱟᱺᱦᱤᱡ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾